ᱱᱩᱭ ᱠᱩᱲᱤ ᱰᱟᱹᱱ ᱜᱮᱭᱟ ᱱᱚᱣᱟ ᱚᱲᱟᱜ ᱨᱮᱱ, ᱦᱮᱸ ᱥᱮ? ᱟᱫᱚ ᱩᱱᱤ ᱠᱚ ᱢᱮᱱᱟ, ᱟᱛᱳ ᱥᱚᱢᱟᱡᱽ ᱨᱮᱱ ᱦᱚᱲ ᱠᱚ ᱢᱮᱱᱟ, ᱱᱚᱣᱟ ᱚᱲᱟᱜ ᱨᱮ ᱵᱟᱝ, ᱱᱚᱣᱟ ᱚᱲᱟᱜ ᱨᱮᱦᱚᱸ ᱵᱟᱭ ᱛᱟᱦᱮᱱᱟ, ᱱᱚᱣᱟ ᱟᱛᱳ ᱥᱚᱢᱟᱡᱽ ᱨᱮᱜᱮ ᱵᱟᱭ ᱛᱟᱦᱮᱱᱟ᱾ ᱯᱟᱥᱮᱡ ᱤᱧ ᱫᱩᱧ ᱦᱩᱫᱤᱥ ᱜᱤᱭᱟᱹᱧ, ᱯᱟᱥᱮᱡ ᱥᱟᱹᱨᱤ ᱜᱮ ᱰᱟᱹᱱ ᱵᱚᱱ ᱛᱟᱦᱮᱱ ᱠᱟᱱᱟ ᱡᱟᱦᱟᱸᱭ ᱦᱚᱲ ᱫᱚ, ᱚᱱᱟ ᱠᱷᱟᱹᱛᱤᱨ ᱜᱮᱠᱚ ᱥᱟᱵ ᱟᱹᱜᱩᱭᱮᱫ ᱵᱚᱱᱟ ᱯᱟᱥᱮᱡ᱾ ᱟᱨ ᱡᱩᱫᱤ ᱡᱟᱦᱟᱸᱭ ᱰᱟᱹᱱ ᱦᱚᱲᱮ ᱛᱟᱦᱮᱱᱟ, ᱟᱫᱚ ᱩᱱᱤ ᱦᱚᱲ ᱫᱚ ᱛᱤᱥ ᱦᱚᱸ ᱵᱟᱭ ᱢᱮᱱᱟ, "ᱤᱧᱤᱧ ᱰᱟᱹᱱ ᱜᱮᱭᱟ", ᱥᱮ ᱪᱮᱫ ᱪᱚᱝ ᱮᱱᱛᱮ, ᱥᱮ ᱪᱤᱠᱟ ᱮᱱᱛᱮᱢ ᱞᱟᱹᱭ ᱠᱮᱭᱟ ᱡᱟᱦᱟᱸᱭ ᱰᱟᱹᱱ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱫᱚ ᱦᱟᱸᱜ ᱥᱠᱨᱤᱱ ᱨᱮᱵᱚᱱ ᱧᱮᱞᱮ ᱠᱟᱱᱟ, ᱢᱤᱫ ᱦᱤᱨᱳᱭᱤᱱ ᱠᱟᱱᱟᱭ᱾ ᱡᱟᱹᱱᱤᱡ ᱠᱷᱟᱱ ᱟᱹᱰᱤ ᱦᱚᱲ ᱵᱚᱱ ᱴᱷᱤᱠᱟᱹᱭᱟ, ᱡᱟᱹᱱᱤᱡ ᱠᱷᱟᱱ ᱟᱹᱰᱤ ᱦᱚᱲ ᱜᱮ ᱵᱟᱝ ᱵᱚᱱ ᱴᱷᱤᱠᱟᱹᱭᱟ᱾ ᱮᱱᱠᱷᱟᱱ ᱱᱮ ᱜᱷᱟᱹᱲᱤ ᱡᱟᱦᱟᱸ ᱞᱮᱠᱟ ᱧᱮᱞᱚᱜ ᱠᱟᱱᱟ ᱟᱵᱚᱱᱟᱜ ᱥᱟᱶᱛᱟ ᱥᱚᱢᱟᱡᱽ ᱨᱮ, ᱰᱟᱹᱱ ᱧᱩᱛᱩᱢ ᱛᱮ ᱟᱹᱰᱤ ᱜᱟᱱ ᱡᱟᱭᱜᱟ ᱨᱮ ᱠᱩᱲᱤ ᱜᱤᱫᱟᱹᱨ ᱠᱚᱠᱚ ᱱᱟᱦᱟᱪᱟᱨᱮᱫ ᱠᱚᱣᱟ, ᱟᱭᱳ ᱦᱚᱲ ᱠᱚᱠᱚ ᱱᱟᱦᱟᱪᱟᱨᱮᱫ ᱠᱚᱣᱟ, ᱚᱱᱟ ᱥᱟᱶᱛᱮ ᱱᱚᱝᱠᱟᱱ ᱱᱚᱝᱠᱟᱱ ᱜᱷᱚᱴᱚᱱᱟ ᱥᱟᱢᱟᱝ ᱨᱮ ᱦᱮᱡ ᱟᱠᱟᱱᱟ, ᱱᱤᱭᱩᱡᱽ ᱵᱚᱱ ᱧᱮᱞ ᱟᱠᱟᱫᱟ, ᱡᱟᱦᱟᱸ ᱨᱮᱫᱚ ᱧᱮᱞᱚᱜ ᱠᱟᱱᱟ ᱡᱮ ᱰᱟᱹᱱ ᱧᱩᱛᱩᱢ ᱛᱮᱠᱚ ᱠᱩᱴᱟᱹᱢ ᱜᱚᱡ ᱟᱠᱟᱫ ᱠᱚᱣᱟ, ᱱᱚᱝᱠᱟᱱᱟᱜ ᱦᱚᱸ ᱠᱷᱚᱵᱚᱨ ᱵᱚᱱ ᱵᱟᱲᱟᱭ ᱟᱠᱟᱫᱟ᱾ ᱮᱱᱠᱷᱟᱱ ᱱᱤᱛ ᱧᱮᱞᱚᱜ ᱠᱟᱱᱟ ᱡᱟᱦᱟᱸ ᱫᱚ ᱟᱵᱚᱱᱟᱜ ᱥᱟᱱᱛᱟᱲ ᱥᱚᱢᱟᱡᱽ ᱨᱮ ᱱᱚᱝᱠᱟᱱᱟᱜ ᱜᱮ ᱢᱤᱫᱴᱟᱝ ᱯᱷᱤᱞᱢ ᱠᱚ ᱥᱟᱯᱲᱟᱣ ᱟᱠᱟᱫᱟ, ᱡᱟᱦᱟᱸ ᱫᱚ ᱰᱟᱹᱱ ᱤᱫᱤ ᱠᱟᱛᱮ, ᱟᱨ ᱡᱟᱦᱟᱸ ᱨᱮᱱᱟᱜ ᱞᱤᱰ ᱮᱠᱴᱨᱮᱥ ᱦᱤᱥᱟᱹᱵ ᱛᱮ ᱟᱵᱚ ᱡᱟᱦᱟᱸ ᱥᱠᱨᱤᱱ ᱨᱮᱵᱚᱱ ᱧᱮᱞᱮ ᱠᱟᱱᱟ, ᱫᱤᱫᱤ, ᱡᱟᱦᱟᱸ ᱫᱚ ᱰᱤᱭᱟᱨ ᱚᱱᱤᱛᱟ ᱦᱮᱢᱵᱨᱚᱢ, ᱱᱩᱭ ᱦᱚᱸ ᱚᱱᱟ ᱨᱮ ᱥᱮᱞᱮᱫ ᱢᱮᱱᱟᱭᱟ᱾ ᱮᱱᱠᱷᱟᱱ ᱚᱱᱟ ᱠᱚ ᱤᱫᱤ ᱠᱟᱛᱮ ᱜᱮᱵᱚᱱ ᱠᱟᱛᱷᱟ ᱟᱵᱚᱱ᱾ ᱚᱱᱟ ᱞᱟᱦᱟᱨᱮ ᱱᱟᱥᱮᱱᱟᱜ ᱩᱯᱨᱩᱢ ᱵᱚᱱ ᱵᱟᱲᱟᱭᱟ᱾ ᱫᱤᱫᱤ, ᱟᱢᱟᱜ ᱩᱯᱨᱩᱢ ᱢᱟ ᱮᱱᱠᱷᱟᱱ ᱮᱢ ᱨᱮᱱᱟᱜ ᱞᱟᱹᱠᱛᱤ ᱵᱟᱹᱪᱩᱜᱼᱟ, ᱮᱱᱛᱮ ᱨᱮᱦᱚᱸ ᱱᱟᱥᱮᱱᱟᱜ ᱡᱩᱫᱤᱢ ᱮᱢᱟ, ᱟᱹᱰᱤ ᱵᱮᱥ ᱵᱩᱡᱷᱟᱹᱜᱼᱟ᱾ ᱛᱚ, ᱥᱟᱱᱟᱢ ᱠᱚᱜᱮ ᱡᱚᱦᱟᱨ ᱤᱧ ᱥᱮᱫ ᱠᱷᱚᱱ᱾ ᱤᱧ ᱜᱮ ᱰᱤᱭᱟᱨ ᱚᱱᱤᱛᱟ ᱦᱮᱢᱵᱨᱚᱢ᱾ ᱟᱨ ᱤᱧᱟᱹᱜ ᱚᱲᱟᱜ ᱫᱚ ᱵᱤᱦᱟᱨ, ᱵᱟᱸᱠᱟ ᱡᱮᱞᱟ ᱯᱟᱲᱟᱜ ᱠᱟᱱᱟ᱾ ᱟᱨ ᱵᱮᱞᱦᱟᱨ ᱠᱷᱚᱱ ᱞᱟᱦᱟ ᱛᱷᱚᱲᱟ ᱵᱟᱥᱢᱟᱛᱟ ᱪᱟᱞᱟᱜ ᱦᱩᱭᱩᱜᱼᱟ, ᱵᱟᱥᱢᱟᱛᱟ ᱠᱷᱚᱱ ᱢᱤᱫ ᱜᱟᱰᱟ ᱯᱟᱨᱚᱢ ᱟᱞᱮ ᱟᱛᱳ ᱫᱚ ᱪᱤᱝᱜᱩᱞᱤᱭᱟ᱾ ᱮᱠᱟᱞ᱾ ᱮᱠᱮᱵᱟᱨᱮ ᱛᱤᱥ ᱱᱚᱣᱟ ᱯᱷᱤᱞᱢ ᱵᱚᱱ ᱧᱮᱞ ᱧᱟᱢᱟ, ᱱᱚᱣᱟ ᱢᱟ ᱮᱠᱟᱞ ᱵᱚᱱ ᱵᱟᱲᱟᱭ ᱧᱟᱢᱟ᱾ ᱮᱱᱠᱷᱟᱱ ᱱᱚᱜᱼᱚᱭ ᱡᱟᱦᱟᱸ ᱞᱮᱠᱟ ᱱᱚᱣᱟ ᱯᱷᱤᱞᱢ ᱦᱤᱡᱩᱜ ᱠᱟᱱ ᱛᱟᱯᱮᱭᱟ ᱦᱟᱸᱜ, ᱡᱟᱦᱟᱸ ᱮᱠᱟᱞ ᱠᱟᱹᱦᱱᱤ ᱢᱟ ᱦᱟᱸᱜ ᱞᱟᱹᱭ ᱵᱟᱭ ᱜᱟᱱᱚᱜᱼᱟ, ᱮᱱᱛᱮ ᱨᱮᱦᱚᱸ ᱪᱤᱠᱟᱹ ᱞᱮᱠᱟ ᱛᱮᱯᱮ ᱩᱭᱦᱟᱹᱨ ᱠᱮᱫᱟ ᱚᱱᱟ ᱰᱟᱹᱱ, ᱡᱟᱦᱟᱸ ᱫᱚ ᱢᱤᱫᱴᱟᱝ ᱥᱚᱢᱟᱡᱽ ᱨᱮ ᱟᱹᱰᱤ ᱢᱟᱨᱟᱝ ᱤᱯᱷᱮᱠᱴ ᱮ ᱧᱩᱨᱩ ᱟᱠᱟᱫᱟᱭ, ᱥᱮ ᱱᱤᱛ ᱡᱟᱦᱟᱸ ᱞᱮᱠᱟ ᱧᱮᱞᱚᱜ ᱠᱟᱱᱟ ᱱᱚᱣᱟ ᱧᱩᱛᱩᱢ ᱛᱮ ᱫᱚᱢᱮ ᱠᱚᱱᱴᱨᱳᱵᱷᱟᱨᱥᱤ ᱥᱮ ᱠᱩᱴᱟᱹᱢ ᱜᱚᱡ ᱫᱷᱟᱹᱨᱤᱡ ᱦᱚᱸ ᱧᱮᱞ ᱟᱠᱟᱱᱟ, ᱪᱤᱠᱟᱹ ᱞᱮᱠᱟ ᱛᱮᱯᱮ ᱩᱭᱦᱟᱹᱨ ᱠᱮᱫᱟ ᱱᱚᱣᱟ ᱯᱷᱤᱞᱢ? ᱱᱚᱣᱟ ᱯᱷᱤᱞᱢ ᱫᱚ ᱱᱚᱣᱟ ᱠᱚᱜᱮ ᱡᱮ ᱟᱛᱳ ᱠᱚᱨᱮ ᱚᱱᱮ ᱚᱱᱠᱟ ᱠᱚ ᱡᱟᱦᱟᱸᱭ ᱠᱚ ᱫᱳᱥᱤ ᱠᱚ ᱢᱟᱱᱟᱣᱮᱫ ᱵᱚᱱᱟ ᱛᱚ, ᱟᱨ ᱡᱟᱦᱟᱸᱭ ᱫᱚ ᱢᱟᱱᱟᱣ ᱜᱮ ᱵᱟᱠᱚ ᱢᱟᱱᱟᱜᱼᱟ ᱡᱮ ᱱᱩᱭ ᱫᱚ ᱰᱟᱹᱱᱮ ᱵᱟᱝ ᱠᱟᱱᱟ, ᱵᱟᱝ ᱠᱟᱱ ᱨᱮᱦᱚᱸ ᱠᱚ ᱢᱮᱱᱟ ᱟᱢᱮᱢ ᱰᱟᱹᱱ ᱠᱟᱱ ᱜᱮᱭᱟ, ᱦᱮᱸ ᱥᱮ? ᱟᱫᱚ ᱚᱱᱟ ᱠᱷᱟᱹᱛᱤᱨ ᱛᱮ ᱚᱱᱠᱟ ᱜᱮ ᱯᱟᱥᱮᱡ ᱚᱠᱚᱭ ᱪᱚᱝ ᱠᱚ ᱫᱳᱥ ᱞᱮᱫᱮᱭᱟ ᱥᱮ ᱠᱚ ᱪᱮᱠᱟ ᱞᱮᱫᱮᱭᱟ, ᱚᱱᱟ ᱫᱚ ᱵᱟᱹᱧ ᱵᱟᱲᱟᱭᱟ᱾ ᱡᱟᱦᱟᱸᱭ ᱥᱠᱨᱤᱯᱴ ᱯᱟᱥᱮᱡ ᱚᱞ ᱞᱮᱫᱟ, ᱩᱱᱤ ᱢᱮᱱᱟᱭ ᱛᱟᱵᱚᱱᱟ, ᱟᱵᱚᱨᱮᱱ ᱥᱟᱥᱟᱝ ᱫᱟ ᱠᱟᱱᱟᱭ ᱱᱟᱦᱟᱜ, ᱩᱱᱤ ᱚᱞ ᱥᱚᱫᱚᱨ ᱟᱠᱟᱫᱟ᱾ ᱟᱫᱚ ᱩᱱᱤ ᱜᱮ ᱯᱟᱥᱮᱡ ᱟᱨ ᱪᱚᱝ ᱜᱷᱚᱴᱚᱱᱟ ᱯᱟᱥᱮᱡ ᱩᱱᱤᱭ ᱧᱮᱞ ᱟᱠᱟᱫᱟ᱾ ᱟᱫᱚ ᱧᱮᱞ ᱠᱮᱫ ᱠᱷᱟᱱ ᱫᱚ ᱟᱵᱚ ᱡᱮᱭᱥᱮ ᱯᱷᱤᱞᱢ ᱞᱮ ᱵᱮᱱᱟᱣ ᱠᱮᱫᱟ, ᱟᱫᱚ ᱤᱧ ᱦᱚᱸ ᱵᱩᱡᱤᱧ ᱧᱟᱢ ᱠᱮᱫᱟ, ᱦᱮᱸ, ᱱᱚᱣᱟ ᱠᱚ ᱠᱟᱹᱦᱱᱤ ᱫᱚ ᱟᱵᱚ ᱟᱛᱳ ᱦᱚᱲ, ᱥᱟᱱᱛᱟᱲ ᱟᱛᱳ ᱨᱮᱜᱮ ᱡᱟᱹᱥᱛᱤ ᱫᱚ ᱦᱩᱭᱩᱜ ᱠᱟᱱᱟ᱾ ᱟᱨ ᱠᱩᱲᱤ ᱜᱤᱫᱽᱨᱟᱹ ᱮᱠᱫᱚᱢ ᱛᱮᱜᱮ, ᱠᱩᱲᱤ ᱜᱤᱫᱽᱨᱟᱹ ᱮᱠᱟᱞ, ᱮᱠᱫᱚᱢ ᱮᱱᱠᱷᱟᱱ ᱱᱚᱣᱟ ᱨᱮ ᱟᱢ ᱡᱟᱦᱟᱸ ᱞᱤᱰ ᱨᱳᱞ, ᱱᱚᱣᱟ ᱟᱢᱮᱢ ᱞᱤᱰ ᱟᱠᱟᱫᱟ, ᱪᱮᱫ ᱞᱮᱠᱟᱢ ᱵᱩᱡᱷᱟᱹᱣ ᱮᱫᱟ? ᱱᱚᱣᱟ ᱨᱮ ᱡᱟᱦᱟᱸ ᱞᱮᱠᱟ ᱟᱢᱮᱢ ᱚᱵᱷᱤᱱᱚᱭ ᱮᱫᱟ, ᱪᱮᱫ ᱞᱮᱠᱟᱢ ᱵᱩᱡᱷᱟᱹᱣ ᱮᱫᱟ? ᱞᱤᱰ ᱨᱳᱞ ᱠᱟᱛᱮ ᱟᱹᱰᱤ ᱵᱮᱥᱤᱧ ᱵᱩᱡᱷᱟᱹᱣ ᱮᱫᱟ᱾ ᱟᱨ ᱱᱚᱣᱟ ᱨᱮ ᱟᱹᱰᱤ ᱜᱟᱱ ᱞᱮᱠᱟ ᱥᱤᱠᱷᱟᱹᱣᱱᱟ ᱵᱚᱱ ᱧᱟᱢᱟ ᱱᱚᱣᱟ ᱯᱷᱤᱞᱢ ᱧᱮᱞ ᱠᱟᱛᱮ᱾ ᱮᱱᱛᱮ ᱡᱚᱛᱚ ᱠᱟᱛᱷᱟ ᱢᱟ ᱴᱮᱞᱟᱨ ᱨᱮᱢᱟ ᱵᱟᱵᱚᱱ ᱧᱮᱞ ᱧᱟᱢᱟ᱾ ᱦᱮᱸ, ᱮᱠᱟᱞ, ᱚᱱᱟ ᱢᱟ ᱱᱤᱦᱟᱹᱛ ᱠᱟᱱᱟ᱾ ᱡᱟᱦᱟᱸ ᱞᱮᱠᱟ ᱥᱴᱳᱨᱤ ᱠᱟᱱᱟ, ᱢᱩᱵᱷᱤ ᱨᱮᱱᱟᱜ ᱥᱴᱳᱨᱤ ᱫᱚ ᱡᱟᱦᱟᱸ ᱡᱟᱭᱜᱟ ᱨᱮ ᱵᱟᱝ ᱠᱚ ᱞᱟᱹᱭ ᱜᱮᱭᱟ, ᱚᱱᱟ ᱢᱟ ᱦᱟᱸᱜ ᱵᱚᱱ ᱵᱟᱲᱟᱭ ᱜᱮᱭᱟ᱾ ᱮᱱᱛᱮ ᱨᱮᱦᱚᱸ ᱠᱤᱪᱷᱩ ᱠᱤᱪᱷᱩ ᱡᱤᱱᱤᱥ ᱡᱟᱦᱟᱸ ᱞᱮᱠᱟ ᱵᱚᱱ ᱥᱟᱵ ᱨᱟᱠᱟᱵ ᱨᱮᱱᱟᱜ ᱵᱚᱱ ᱪᱮᱥᱴᱟᱭᱟ, ᱚᱱᱟ ᱥᱟᱶᱛᱮ ᱡᱟᱦᱟᱸ ᱞᱮᱠᱟ ᱱᱚᱝᱠᱟᱱᱟᱜ ᱢᱩᱵᱷᱤ, ᱟᱪᱪᱷᱟ, ᱱᱚᱣᱟ ᱢᱩᱵᱷᱤ ᱦᱮᱡ ᱛᱟᱭᱚᱢ ᱪᱮᱫ ᱮᱢ ᱢᱚᱱᱮᱭᱮᱫᱟ? ᱧᱮᱞ ᱞᱮᱠᱷᱟᱱ ᱠᱚ ᱟᱠᱚᱣᱟᱜ ᱢᱚᱱᱮ ᱨᱮ ᱛᱤᱱᱟᱹᱜ ᱜᱟᱱ ᱵᱮᱥ ᱠᱚ ᱵᱩᱡᱷᱟᱹᱣᱟ ᱥᱮ ᱚᱠᱟ ᱞᱮᱠᱟ ᱯᱨᱚᱵᱷᱟᱵᱽ ᱦᱮᱡ ᱫᱟᱲᱮᱭᱟᱜᱼᱟ? ᱵᱮᱥ ᱦᱚᱸᱠᱚ ᱵᱩᱡᱷᱟᱹᱣᱟ ᱟᱨ ᱛᱷᱚᱲᱟ ᱤᱢᱳᱥᱚᱱᱟᱞ ᱦᱚᱸᱠᱚ ᱵᱩᱡᱷᱟᱹᱣᱟ ᱟᱨ ᱛᱷᱚᱲᱟ ᱚᱱᱟ ᱦᱚᱸᱠᱚ ᱢᱮᱱᱟ, ᱦᱚᱲ ᱦᱚᱯᱚᱱ ᱨᱮ ᱡᱟᱦᱟᱸᱭ ᱱᱚᱣᱟ ᱯᱷᱤᱞᱢ ᱧᱮᱞ ᱠᱟᱛᱮ ᱠᱚ ᱢᱮᱱᱟ, ᱡᱟᱦᱟᱸᱭ ᱡᱩᱫᱤ ᱢᱮᱱ ᱮᱫᱟ, "ᱵᱟᱝ ᱠᱟᱹᱱᱟᱹᱧ, ᱵᱟᱝ ᱠᱟᱹᱱᱟᱹᱧ", ᱛᱚᱵ ᱠᱷᱚᱱ ᱫᱚ ᱠᱟᱹᱴᱤᱡ ᱮᱦᱥᱟᱥ ᱠᱚ ᱢᱮᱱᱟ, ᱥᱟᱹᱨᱤ ᱜᱮ ᱯᱟᱥᱮᱡ ᱵᱟᱝ ᱠᱟᱱᱟ᱾ ᱚᱱᱟ ᱦᱚᱸ ᱡᱩᱫᱤ ᱠᱚ ᱵᱩᱡᱷᱟᱹᱣ ᱫᱟᱲᱮᱭᱟᱜᱼᱟ, ᱛᱷᱚᱲᱟ ᱠᱟᱹᱴᱤᱡ ᱠᱟᱹᱴᱤᱡ ᱠᱚ ᱵᱩᱡᱷᱟᱹᱣᱟ, ᱯᱟᱥᱮᱡ ᱵᱟᱝ ᱠᱟᱱᱟ, ᱚᱱᱟ ᱟᱠᱚᱣᱟᱜ ᱢᱚᱱᱮ ᱨᱮᱠᱚ ᱦᱩᱫᱤᱥᱟ᱾ ᱯᱷᱤᱨ ᱟᱨᱦᱚᱸ ᱡᱚᱵᱚᱨᱫᱚᱥᱛᱤ ᱡᱩᱫᱤ ᱠᱚ ᱢᱮᱛᱟᱭ ᱠᱷᱟᱡ ᱫᱚ ᱚᱱᱠᱟ ᱵᱩᱡᱷᱟᱹᱜ ᱜᱮᱭᱟ ᱥᱮ? ᱮᱠᱟᱞ᱾ ᱮᱱᱠᱷᱟᱱ ᱫᱚ ᱡᱟᱦᱟᱸ ᱞᱮᱠᱟ ᱟᱵᱚᱱᱟᱜ ᱵᱟᱥᱛᱚᱵ ᱪᱤᱛᱟᱹᱨ ᱠᱟᱱᱟ, ᱡᱟᱦᱟᱸ ᱞᱮᱠᱟ ᱨᱤᱭᱮᱞ ᱨᱮᱱᱟᱜ ᱪᱤᱛᱟᱹᱨ ᱠᱟᱱᱟ, ᱚᱱᱟ ᱪᱤᱛᱟᱹᱨ ᱥᱟᱞᱟᱜ ᱱᱚᱣᱟ ᱯᱷᱤᱞᱢ ᱡᱚᱯᱲᱟᱣ ᱨᱮ ᱢᱮᱱᱟᱜ ᱠᱟᱫᱟ, ᱱᱚᱝᱠᱟ ᱢᱟ ᱮᱠᱮᱵᱟᱨᱮ ᱵᱩᱡᱷᱟᱹᱜ ᱠᱟᱱᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱦᱚᱸᱜᱼᱚᱭ ᱱᱩᱱᱟᱹᱜ ᱢᱟᱨᱟᱝ ᱢᱤᱫᱴᱟᱝ ᱠᱚᱱᱴᱨᱳᱵᱷᱟᱨᱥᱤᱭᱟᱞ ᱴᱚᱯᱤᱠ ᱯᱮ ᱥᱟᱵ ᱨᱟᱠᱟᱵ ᱟᱠᱟᱫᱟ, ᱮᱱᱠᱷᱟᱱ ᱢᱟᱱᱮ ᱛᱤᱱᱟᱹᱜ ᱜᱟᱱ ᱨᱟᱹᱥᱠᱟᱹ, ᱚᱱᱟ ᱥᱟᱶᱛᱮ ᱚᱠᱟ ᱞᱮᱠᱟ ᱟᱱᱟᱴ ᱥᱟᱢᱟᱝ ᱫᱟᱯᱨᱟᱢ ᱦᱩᱭ ᱫᱟᱲᱮᱭᱟᱜᱼᱟ ᱱᱚᱣᱟ ᱢᱩᱵᱷᱤ ᱩᱰᱩᱝ ᱯᱚᱨᱮ? ᱱᱚᱣᱟ ᱢᱩᱵᱷᱤ ᱩᱰᱩᱝ ᱞᱟᱦᱟ, ᱢᱟᱱᱮ ᱛᱟᱭᱚᱢ ᱛᱮᱢᱟ, ᱢᱟᱱᱮ ᱡᱟᱦᱟᱸᱭ ᱜᱮ ᱪᱮᱫ ᱞᱮᱠᱟ ᱚᱱᱟ ᱯᱷᱤᱞᱢ ᱨᱮ ᱵᱩᱡᱷᱟᱹᱣᱟ, ᱩᱱᱤ ᱚᱱᱠᱟ ᱜᱮ ᱞᱟᱹᱭ ᱥᱚᱫᱚᱨᱟ᱾ ᱤᱧ ᱢᱟᱧ ᱢᱮᱱᱟ, ᱱᱚᱣᱟ ᱯᱷᱤᱞᱢ ᱧᱮᱞ ᱠᱟᱛᱮ ᱡᱚᱛᱚ ᱦᱚᱲ ᱵᱚᱱ ᱧᱮᱞ ᱟᱵᱚᱱ ᱟᱨ ᱵᱚᱱ ᱵᱟᱰᱟᱭ ᱧᱟᱢ ᱢᱟ ᱪᱮᱫ ᱞᱮᱠᱟ ᱠᱟᱛᱮ ᱡᱟᱦᱟᱸᱭ ᱠᱚ ᱫᱳᱥᱤ ᱵᱚᱱᱟ ᱥᱮ ᱠᱚ ᱜᱷᱚᱴᱚᱱᱟ ᱜᱷᱟᱴᱟᱜ ᱠᱟᱱᱟ ᱡᱟᱦᱟᱸ ᱨᱮ, ᱩᱱᱠᱩ ᱚᱲᱟᱜ ᱨᱮᱱ ᱛᱤᱱᱟᱹᱜ ᱠᱚ ᱢᱩᱥᱠᱤᱞ ᱨᱮᱠᱚ ᱛᱟᱦᱮᱱ ᱠᱟᱱᱟ, ᱡᱟᱦᱟᱸᱭ ᱠᱩᱲᱤ ᱜᱤᱫᱽᱨᱟᱹ ᱠᱚ ᱫᱳᱥᱤᱭᱮᱭᱟ ᱥᱮ ᱠᱚ ᱢᱮᱛᱟᱭᱟ, "ᱟᱢ ᱰᱟᱹᱱ ᱜᱮᱭᱟᱢ, ᱰᱟᱹᱱ ᱜᱮᱭᱟᱢ", ᱟᱠᱚ ᱚᱲᱟᱜ ᱨᱮ ᱪᱮᱫ ᱮᱯᱷᱮᱠᱴ ᱯᱟᱲᱟᱣ ᱟᱠᱚ ᱠᱟᱱᱟ, ᱚᱱᱟ ᱠᱚ ᱵᱟᱰᱟᱭ ᱵᱚᱱ ᱧᱟᱢᱟ᱾ ᱪᱮᱫ ᱞᱮᱠᱟ ᱟᱛᱳ ᱫᱤᱥᱚᱢ ᱠᱷᱚᱱ ᱦᱚᱸᱠᱚ ᱵᱟᱦᱨᱮ ᱠᱚᱣᱟ ᱥᱮ ᱪᱮᱫ ᱞᱮᱠᱟ ᱠᱚ ᱞᱟᱜᱟᱭᱮᱫ ᱵᱚᱱᱟ ᱠᱚ᱾ ᱡᱟᱦᱟᱸᱭ ᱡᱩᱫᱤ ᱠᱚ ᱢᱮᱱᱟ, "ᱱᱩᱭ ᱠᱩᱲᱤ ᱰᱟᱹᱱ ᱜᱮᱭᱟ ᱱᱚᱣᱟ ᱚᱲᱟᱜ ᱨᱮᱱ", ᱦᱮᱸ ᱥᱮ, ᱟᱫᱚ ᱩᱱᱤ ᱠᱚ ᱢᱮᱱᱟ, ᱟᱛᱳ ᱥᱚᱢᱟᱡᱽ ᱨᱮᱱ ᱦᱚᱲ ᱠᱚ ᱢᱮᱱᱟ, "ᱱᱚᱣᱟ ᱚᱲᱟᱜ ᱨᱮ ᱵᱟᱝ, ᱱᱚᱣᱟ ᱚᱲᱟᱜ ᱨᱮᱦᱚᱸ ᱵᱟᱭ ᱛᱟᱦᱮᱱᱟ, ᱱᱚᱣᱟ ᱟᱛᱳ ᱥᱚᱢᱟᱡᱽ ᱨᱮᱜᱮ ᱵᱟᱭ ᱛᱟᱦᱮᱱᱟ᱾" ᱢᱟᱱᱮ ᱱᱟᱦᱟᱪᱟᱨ ᱦᱩᱭᱩᱜ ᱠᱟᱱᱟ ᱢᱤᱫᱴᱟᱝ ᱠᱩᱲᱤ ᱜᱤᱫᱟᱹᱨ ᱪᱮᱛᱟᱱ ᱨᱮ, ᱚᱱᱮ ᱚᱱᱠᱟᱱᱟᱜ ᱠᱟᱛᱷᱟ ᱠᱟᱱ ᱜᱮᱭᱟ᱾ ᱮᱠᱮᱵᱟᱨᱮ ᱯᱷᱤᱞᱢ ᱠᱷᱚᱱᱟᱜ ᱵᱟᱦᱨᱮ ᱵᱚᱱ ᱨᱚᱯᱚᱲᱟ, ᱯᱷᱤᱞᱢ ᱢᱟ ᱦᱩᱭ ᱦᱤᱡᱩᱜ ᱠᱟᱱ ᱜᱮᱭᱟ, ᱚᱱᱟ ᱥᱟᱶᱛᱮ ᱯᱷᱤᱞᱢ ᱠᱷᱚᱱᱟᱜ ᱵᱟᱦᱨᱮ ᱵᱚᱱ ᱨᱚᱯᱚᱲᱟ᱾ ᱰᱟᱹᱱ ᱧᱩᱛᱩᱢ ᱛᱮ ᱡᱟᱦᱟᱸ ᱞᱮᱠᱟ ᱱᱟᱦᱟᱪᱟᱨ ᱦᱩᱭᱩᱜ ᱠᱟᱱᱟ, ᱱᱤᱛ ᱡᱟᱦᱟᱸ ᱞᱮᱠᱟ ᱩᱱᱠᱩ ᱪᱮᱛᱟᱱ ᱨᱮ ᱮᱴᱮᱠ ᱦᱩᱭᱩᱜ ᱠᱟᱱᱟ, ᱡᱟᱹᱥᱛᱤ ᱠᱟᱭᱛᱮ ᱡᱟᱦᱟᱸ ᱞᱮᱠᱟ ᱧᱮᱞ ᱟᱠᱟᱱᱟ ᱟᱭᱳ ᱦᱚᱲ ᱪᱮᱛᱟᱱ ᱨᱮ, ᱵᱩᱰᱷᱤ ᱠᱚ ᱪᱮᱛᱟᱱ ᱨᱮ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱞᱟᱹᱭᱟ? ᱱᱚᱣᱟ ᱠᱚ ᱤᱫᱤ ᱠᱟᱛᱮ ᱫᱚ ᱟᱹᱰᱤ ᱜᱟᱱ ᱡᱟᱭᱜᱟ ᱨᱤᱧ ᱟᱸᱡᱚᱢ ᱟᱠᱟᱫ ᱜᱮᱭᱟ, ᱡᱮᱭᱥᱮ ᱤᱭᱩᱴᱩᱵᱽ ᱨᱮᱦᱚᱸ ᱱᱚᱜᱼᱚᱭ ᱦᱤᱡᱩᱜ ᱠᱟᱱ ᱛᱟᱦᱮᱸ ᱜᱮᱭᱟ ᱱᱚᱣᱟ ᱠᱩᱪ ᱫᱤᱱ, ᱠᱤᱪᱷᱩ ᱫᱤᱱ ᱯᱮᱦᱞᱮ ᱨᱮᱜᱮ ᱦᱮᱡ ᱞᱮᱱᱟ ᱢᱤᱫᱴᱮᱡ ᱰᱟᱹᱱ ᱰᱟᱹᱱ ᱛᱮᱠᱚ ᱧᱮᱞᱮᱫ ᱛᱟᱦᱮᱸ ᱜᱮᱭᱟᱵᱚᱱ᱾ ᱚᱠᱟ ᱞᱮᱠᱟᱭ ᱨᱩᱢᱩᱜ ᱠᱟᱱ ᱛᱟᱦᱮᱸ, ᱪᱤᱠᱟᱹᱜ ᱠᱟᱱ ᱛᱟᱦᱮᱱᱟ᱾ ᱟᱫᱚ ᱤᱧ ᱫᱚ ᱵᱟᱹᱧ ᱵᱟᱰᱟᱭᱟ ᱥᱟᱹᱨᱤ ᱜᱮ, ᱯᱟᱥᱮᱡ ᱤᱧ ᱫᱚᱧ ᱦᱩᱫᱤᱥ ᱜᱤᱭᱟᱹᱧ, ᱯᱟᱥᱮᱡ ᱥᱟᱹᱨᱤ ᱜᱮ ᱰᱟᱹᱱ ᱵᱚᱱ ᱛᱟᱦᱮᱱ ᱠᱟᱱᱟ ᱡᱟᱦᱟᱸᱭ ᱦᱚᱲ ᱫᱚ᱾ ᱚᱱᱟ ᱠᱷᱟᱹᱛᱤᱨ ᱜᱮᱠᱚ ᱥᱟᱵ ᱟᱹᱜᱩᱭᱮᱫ ᱵᱚᱱᱟ ᱯᱟᱥᱮᱡ᱾ ᱟᱨ ᱡᱩᱫᱤ ᱡᱟᱦᱟᱸᱭ ᱰᱟᱹᱱ ᱦᱚᱲᱮ ᱛᱟᱦᱮᱱᱟ, ᱟᱫᱚ ᱩᱱᱤ ᱦᱚᱲ ᱫᱚ ᱛᱤᱥ ᱦᱚᱸ ᱵᱟᱭ ᱢᱮᱱᱟ, "ᱤᱧᱤᱧ ᱰᱟᱹᱱ ᱜᱮᱭᱟ᱾" ᱥᱮ ᱪᱮᱫ ᱪᱚᱝ ᱮᱱᱛᱮ, ᱥᱮ ᱪᱤᱠᱟ ᱮᱱᱛᱮᱢ ᱞᱟᱹᱭ ᱠᱮᱭᱟ, ᱡᱟᱦᱟᱸᱭ ᱰᱟᱹᱱᱮ ᱮᱠᱟᱞ, ᱱᱚᱣᱟ ᱡᱟᱦᱟᱸ ᱯᱚᱭᱮᱱᱴ ᱚᱯᱷ ᱵᱷᱤᱭᱩ ᱠᱟᱱᱟ, ᱱᱚᱣᱟ ᱱᱤᱛ ᱫᱷᱟᱹᱵᱤᱡ ᱠᱞᱤᱭᱟᱨ ᱵᱟᱹᱪᱩᱜ ᱟᱱᱟ, ᱡᱟᱦᱟᱸ ᱠᱷᱚᱱᱟᱜ ᱫᱚ ᱵᱩᱡᱷᱟᱹᱜ ᱠᱟᱱᱟ᱾ ᱮᱱᱠᱷᱟᱱ ᱱᱚᱣᱟ ᱯᱷᱤᱞᱢ ᱛᱤᱥ ᱦᱤᱡᱩᱜ ᱠᱟᱱ ᱛᱟᱯᱮᱭᱟ, ᱚᱠᱟ ᱞᱮᱠᱟᱛᱮ ᱠᱚ ᱧᱮᱞ ᱫᱟᱲᱮᱭᱟᱜᱼᱟ ᱠᱚ, ᱪᱮᱫ ᱞᱮᱠᱟ ᱢᱮᱴᱟᱨ ᱛᱟᱦᱮᱱ ᱠᱟᱱᱟ? ᱱᱚᱣᱟ ᱯᱷᱤᱞᱢ ᱫᱚ ᱱᱚᱜᱼᱚᱭ ᱜᱟᱯᱟ ᱢᱮᱭᱟᱝ 23 ᱛᱟᱹᱨᱤᱠᱷ ᱚᱠᱴᱳᱵᱚᱨ, ᱡᱟᱢᱛᱟᱲᱟ ᱢᱤᱱᱤ ᱥᱚᱨᱳᱡᱽ ᱴᱟᱠᱤᱡᱽ ᱨᱮ ᱞᱟᱜᱟᱜ ᱠᱟᱱᱟ ᱱᱟᱦᱟᱜ᱾ 23 ᱛᱟᱹᱨᱤᱠᱷ ᱠᱷᱚᱱ ᱦᱟᱸᱜ ᱛᱤᱱᱟᱹᱜ ᱫᱤᱱ ᱦᱟᱸᱜ ᱞᱟᱜᱟᱜᱼᱟ, ᱡᱮᱭᱥᱮ ᱪᱮᱫ ᱞᱮᱠᱟ ᱨᱮᱥᱯᱚᱱᱥ ᱧᱟᱢᱚᱜ ᱠᱟᱱᱟ ᱱᱚᱣᱟ ᱯᱷᱤᱞᱢ ᱧᱮᱞ ᱞᱟᱹᱜᱤᱫ᱾ ᱤᱧ ᱢᱟᱧ ᱢᱮᱱ ᱡᱚᱛᱚ ᱦᱚᱲ ᱦᱤᱡᱩᱜ ᱛᱟᱵᱚᱱ ᱯᱮ, ᱥᱚᱦᱚᱨ ᱥᱮᱴᱮᱨᱚᱜ ᱯᱮ, ᱱᱚᱣᱟ ᱧᱮᱞ ᱞᱟᱹᱜᱤᱫ ᱢᱤᱫᱴᱮᱡ ᱥᱤᱠᱷᱟᱹᱣᱱᱟ ᱵᱚᱱ ᱦᱟᱢᱮᱴ ᱡᱚᱝᱟ᱾ ᱮᱠᱟᱞ, ᱟᱞᱮ ᱢᱟ ᱳᱭᱮᱥᱴ ᱵᱮᱝᱜᱚᱞ ᱠᱷᱚᱱᱟᱜ ᱠᱟᱱᱟᱞᱮ ᱦᱟᱸᱜ, ᱟᱞᱮ ᱢᱟ ᱵᱟᱞᱮ ᱥᱮᱱ ᱫᱟᱲᱮᱭᱟᱜᱼᱟ, ᱟᱞᱮ ᱪᱤᱠᱟᱹ ᱞᱮᱠᱟ ᱛᱮᱞᱮ ᱧᱮᱞᱟ ᱛᱚᱵᱮ? ᱟᱪᱪᱷᱟ, ᱟᱯᱮ ᱡᱟᱦᱟᱸᱭ ᱥᱟᱺᱜᱤᱧ ᱥᱟᱺᱜᱤᱧ ᱨᱮ ᱡᱩᱫᱤ ᱢᱮᱱᱟᱜ ᱯᱮᱭᱟ, ᱟᱯᱮ ᱯᱮ ᱧᱮᱞ ᱫᱟᱲᱮᱭᱟᱜᱼᱟ, ᱢᱤᱫᱴᱮᱡ ᱮᱯ ᱢᱮᱱᱟᱜᱼᱟ ᱱᱟᱦᱟᱜ, ᱚᱱᱟ ᱮᱯ ᱨᱮᱱᱟᱜ ᱧᱩᱛᱩᱢ ᱫᱚ ᱠᱟᱱᱟ ᱥᱤᱱᱮ ᱢᱮᱡᱤᱠ᱾ ᱚᱱᱟᱨᱮ ᱯᱷᱩᱞ ᱯᱷᱤᱞᱢ ᱯᱮ ᱧᱟᱢᱟ᱾ ᱟᱪᱪᱷᱟ, ᱚᱱᱟ ᱫᱚ ᱯᱞᱮ ᱥᱴᱳᱨ ᱨᱮᱜᱮ ᱧᱟᱢᱚᱜᱼᱟ ᱱᱚᱣᱟ ᱮᱯ ᱫᱚ? ᱦᱮᱸ, ᱱᱚᱣᱟ ᱮᱯ ᱡᱮᱭᱥᱮ ᱯᱮ ᱪᱟᱞᱟᱜᱼᱟ ᱯᱞᱮ ᱥᱴᱳᱨ ᱨᱮ, ᱟᱯᱮ ᱥᱟᱨᱪ ᱯᱮ ᱥᱤᱱᱮ ᱢᱮᱡᱤᱠ ᱮᱯ, ᱛᱚ ᱦᱤᱡᱩᱜᱼᱟ ᱥᱤᱱᱮ ᱢᱮᱡᱤᱠ᱾ ᱟᱨ ᱚᱱᱟ ᱡᱩᱫᱤ ᱰᱟᱣᱩᱱᱞᱳᱰ ᱞᱮᱱᱠᱷᱟᱱ ᱚᱱᱟᱨᱮ ᱪᱮᱫ ᱦᱚᱸ ᱵᱟᱝ ᱪᱮᱠᱟ ᱦᱩᱭᱩᱜᱼᱟ, ᱱᱟᱢᱵᱟᱨ ᱞᱟᱜᱟᱣ ᱦᱩᱭᱩᱜᱼᱟ ᱚᱱᱟᱨᱮ, ᱤᱥᱠᱮ ᱵᱟᱫ OTP ᱦᱤᱡᱩᱜᱼᱟ ᱱᱟᱦᱟᱜ, OTP ᱚᱱᱟᱨᱮ ᱟᱯᱞᱳᱰ ᱠᱟᱛᱮ ᱜᱮ ᱦᱩᱭᱩᱜᱼᱟ᱾ ᱮᱠᱮᱵᱟᱨᱮ᱾ ᱮᱱᱠᱷᱟᱱ ᱱᱚᱣᱟ ᱨᱮ ᱚᱠᱚᱭ ᱚᱠᱚᱭ ᱠᱚ ᱨᱳᱞ ᱟᱠᱟᱫᱟ, ᱚᱠᱟ ᱞᱮᱠᱟ ᱵᱟᱡᱮᱴ, ᱛᱤᱱᱟᱹᱜ ᱜᱟᱱ ᱱᱚᱣᱟ ᱨᱮᱱᱟᱜ ᱤᱱᱯᱷᱚᱨᱢᱮᱥᱚᱱ ᱮᱢ ᱫᱟᱲᱮᱭᱟᱜᱼᱟ? ᱱᱚᱣᱟ ᱨᱮᱱ ᱫᱚ ᱞᱤᱰ ᱞᱮᱠᱟ ᱛᱮᱫᱚ ᱱᱟᱦᱟᱜ ᱤᱧ ᱢᱤᱱᱟᱹᱧᱟ ᱟᱨ ᱥᱩᱨᱮᱱᱫᱨᱚ ᱴᱩᱰᱩ ᱢᱮᱱᱟᱭᱟ ᱟᱨ ᱢᱟᱥᱩᱢ ᱢᱮᱱᱟᱭᱟ, ᱢᱟᱥᱩᱢ ᱥᱤᱝ, ᱡᱟᱦᱟᱸᱭ ᱫᱚ ᱱᱚᱜᱼᱚᱭ ᱱᱤᱛᱚᱜ ᱵᱚᱱ ᱧᱮᱞ ᱧᱟᱢᱮ ᱠᱟᱱ ᱜᱮ, ᱯᱟᱹᱠᱩᱲ ᱟᱹᱰᱤ ᱵᱮᱥ ᱦᱤᱨᱳᱭᱤᱱ, ᱢᱟᱨᱟᱝ ᱢᱟᱨᱟᱝ ᱵᱮᱥ ᱵᱮᱥ ᱮᱞᱵᱟᱢ ᱠᱚᱦᱚᱸ ᱦᱤᱡᱩᱜ ᱠᱟᱱ ᱛᱟᱭᱟ᱾ ᱦᱤᱡᱩᱜ ᱠᱟᱱ ᱛᱟᱭᱟ ᱵᱮᱥ ᱵᱮᱥ ᱜᱮ, ᱡᱚᱛᱚ ᱦᱚᱲ ᱵᱚᱱ ᱵᱟᱰᱟᱭ ᱠᱟᱫᱮ ᱜᱮᱭᱟ᱾ ᱟᱞᱮ ᱜᱮ ᱢᱮᱱᱟᱜ ᱞᱮᱭᱟ, ᱟᱨᱦᱚᱸ ᱢᱟᱨᱮ ᱢᱟᱨᱮ ᱟᱨᱴᱤᱥᱴ ᱢᱮᱱᱟᱜ ᱠᱚᱜᱮᱭᱟ ᱱᱟᱦᱟᱜ, ᱡᱟᱦᱟᱸᱭ ᱥᱟᱯᱳᱨᱴᱤᱝ ᱟᱨᱴᱤᱥᱴ ᱠᱚ ᱢᱮᱱᱟᱜ ᱠᱚᱣᱟ᱾ ᱡᱟᱦᱟᱸᱭ ᱫᱚ ᱟᱹᱰᱤ ᱥᱮᱫᱟᱭ ᱠᱷᱚᱱ ᱵᱚᱱ ᱧᱮᱞ ᱟᱹᱜᱩᱭᱮᱫ ᱠᱚᱣᱟ, ᱡᱟᱦᱟᱸᱭ ᱜᱟᱝᱜᱟ ᱯᱮ ᱧᱮᱞ ᱠᱟᱫᱮ, ᱜᱟᱝᱜᱟ ᱨᱟᱱᱤ ᱛᱷᱟᱯᱟ, ᱩᱱᱠᱩ ᱠᱚ ᱢᱮᱱᱟᱜ ᱠᱚᱣᱟ᱾ ᱟᱨᱦᱚᱸ ᱟᱹᱰᱤ ᱢᱟᱨᱟᱝ ᱢᱟᱨᱟᱝ ᱟᱨᱴᱤᱥᱴ ᱢᱮᱱᱟᱜ ᱠᱚᱣᱟ ᱮᱱᱛᱮ᱾ ᱮᱠᱮᱵᱟᱨᱮ, ᱛᱤᱱᱟᱹᱜ ᱜᱟᱱ ᱱᱚᱣᱟ ᱨᱮ ᱵᱟᱡᱮᱴ ᱪᱮᱫ ᱞᱮᱠᱟ ᱦᱮᱡ ᱟᱠᱟᱱᱟ? ᱱᱚᱣᱟ ᱯᱷᱤᱞᱢ ᱛᱮᱭᱟᱨ ᱨᱮ ᱵᱟᱡᱮᱴ ᱚᱠᱟ ᱞᱮᱠᱟ ᱠᱷᱚᱨᱪᱟ ᱟᱠᱟᱱᱟ? ᱩᱱᱟᱹᱜ ᱢᱟ ᱱᱚᱣᱟ ᱵᱟᱡᱮᱴ ᱢᱟ ᱵᱟᱹᱧ ᱵᱟᱰᱟᱭᱟ, ᱤᱧ ᱢᱟ ᱤᱧᱟᱹᱜ ᱵᱟᱡᱮᱴ ᱜᱮ ᱠᱷᱟᱹᱞᱤᱧ ᱦᱟᱛᱟᱣ ᱠᱮᱫᱟ, ᱵᱟᱥ ᱦᱩᱭᱱᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ, ᱚᱱᱟ ᱥᱟᱶᱛᱮ ᱟᱢᱨᱮᱱ ᱧᱮᱧᱮᱞᱤᱭᱟᱹ ᱵᱚᱭᱦᱟ ᱢᱤᱥᱤ ᱠᱚ, ᱟᱢᱨᱮᱱ ᱚᱰᱤᱭᱮᱱᱥ ᱠᱚ ᱪᱮᱫ ᱢᱮᱥᱮᱡᱽ ᱮᱢ ᱥᱚᱫᱚᱨ ᱟᱠᱚᱣᱟ ᱱᱚᱣᱟ ᱯᱷᱤᱞᱢ ᱤᱫᱤ ᱠᱟᱛᱮ? ᱤᱧ ᱚᱰᱤᱭᱮᱱᱥ ᱠᱚ ᱱᱚᱣᱟ ᱜᱤᱧ ᱢᱮᱛᱟ ᱠᱚᱣᱟ, ᱟᱵᱚ ᱡᱚᱛᱚ ᱦᱚᱲ ᱜᱮ ᱱᱚᱣᱟ ᱯᱷᱤᱞᱢ ᱢᱤᱫ ᱫᱚᱢ ᱵᱚᱱ ᱧᱮᱞ, ᱧᱮᱞ ᱠᱟᱛᱮ ᱛᱷᱚᱲᱟ ᱟᱵᱚᱣᱟᱜ ᱱᱚᱣᱟ ᱯᱷᱤᱞᱤᱝᱥ ᱵᱚᱱ ᱧᱮᱞ ᱠᱟᱛᱮ ᱵᱚᱱ ᱵᱩᱡᱷᱟᱹᱣ ᱢᱟ ᱡᱮ ᱪᱮᱫ ᱪᱮᱠᱟ ᱦᱩᱭᱩᱜ ᱠᱟᱱᱟ, ᱪᱮᱫ ᱞᱮᱠᱟ ᱠᱚ ᱫᱳᱥᱤᱭᱮᱫ ᱵᱚᱱᱟ, ᱪᱮᱫ ᱞᱮᱠᱟ ᱠᱩᱲᱤ ᱜᱤᱫᱽᱨᱟᱹ ᱢᱤᱫᱴᱮᱡ ᱫᱳᱥ ᱞᱟᱜᱟᱣ ᱠᱟᱛᱮ ᱦᱚᱸ ᱪᱮᱫ ᱞᱮᱠᱟ ᱟᱵᱚ ᱵᱚᱱ ᱠᱚᱱᱴᱨᱳᱞ ᱠᱟᱛᱮ ᱵᱚᱱ ᱥᱟᱦᱟᱣ ᱫᱟᱲᱮ ᱠᱟᱛᱮ ᱞᱟᱦᱟ ᱵᱚᱱ ᱨᱟᱠᱟᱵᱚᱜ ᱠᱟᱱᱟ᱾ ᱤᱧ ᱩᱱᱤᱧ ᱢᱮᱱᱟ ᱡᱮ ᱟᱵᱚ ᱧᱮᱞ ᱠᱟᱛᱮ ᱜᱮ ᱵᱩᱡᱷᱟᱹᱣ ᱵᱚᱱ ᱧᱟᱢ ᱢᱟ᱾ ᱟᱫᱚ ᱚᱱᱟ ᱠᱷᱟᱹᱛᱤᱨ ᱤᱧ ᱨᱮᱱ ᱡᱚᱛᱚ ᱥᱟᱱᱟᱢ ᱠᱚᱜᱮᱧ ᱢᱮᱛᱟ ᱠᱚᱣᱟ᱾ ᱡᱮ ᱟᱵᱚᱱᱟᱜ, ᱦᱮᱸ, ᱡᱟᱦᱟᱸ ᱞᱮᱠᱟ ᱜᱟᱞᱢᱟᱨᱟᱣ ᱠᱟᱛᱮ ᱵᱩᱡᱷᱟᱹᱣ ᱮᱱᱟ ᱫᱤᱫᱤ ᱥᱟᱞᱟᱜ, ᱧᱮᱞᱟᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱟᱵᱚᱱᱟᱜ ᱚᱠᱟ ᱞᱮᱠᱟ ᱵᱚᱱ ᱫᱳᱥᱤᱭᱮᱫ ᱠᱚᱣᱟ, ᱩᱱᱤ ᱡᱟᱦᱟᱸᱭ ᱫᱳᱥᱤ ᱠᱟᱱᱟᱭ, ᱥᱟᱹᱨᱤᱜᱮ ᱡᱩᱫᱤ ᱵᱟᱝ ᱠᱟᱱᱟᱭ, ᱩᱱᱤᱭᱟᱜ ᱢᱚᱱᱮ ᱨᱮ ᱪᱮᱫ ᱞᱮᱠᱟ ᱟᱹᱭᱠᱟᱹᱣ ᱠᱟᱱᱟ, ᱚᱠᱟ ᱞᱮᱠᱟᱭ ᱵᱩᱡᱷᱟᱹᱣ ᱮᱫᱟ, ᱛᱤᱱᱟᱹᱜ ᱠᱚᱥᱴᱚ, ᱛᱤᱱᱟᱹᱜ ᱫᱩᱠ ᱟᱠᱚᱣᱟᱜ ᱯᱷᱮᱢᱮᱞᱤ, ᱱᱚᱣᱟ ᱥᱟᱱᱟᱢᱟᱜ ᱦᱚᱭᱛᱳ ᱥᱟᱵ ᱨᱟᱠᱟᱵ ᱟᱠᱟᱱᱟ᱾ ᱦᱩᱭ ᱫᱟᱲᱮᱭᱟᱜᱼᱟ ᱱᱚᱝᱠᱟᱱᱟᱜ ᱦᱩᱭ ᱟᱠᱟᱱᱟ᱾ ᱮᱠᱟᱞ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱟᱢᱟᱜ ᱡᱟᱦᱟᱸ ᱯᱷᱤᱞᱤᱝᱥ ᱚᱱᱟᱢ ᱥᱮᱭᱟᱨ ᱠᱮᱫᱟ ᱫᱤᱥᱚᱢ ᱦᱚᱲ ᱛᱟᱞᱟᱨᱮ᱾ ᱟᱥᱚᱜ ᱟᱹᱧ ᱱᱚᱣᱟ ᱢᱩᱵᱷᱤ ᱧᱮᱞ ᱛᱟᱵᱚᱱ ᱯᱮ, ᱚᱱᱟ ᱥᱟᱶᱛᱮ ᱡᱟᱦᱟᱸ ᱛᱤᱱᱟᱹᱜ ᱥᱟᱺᱜᱤᱧ ᱠᱷᱚᱱᱟᱜ ᱠᱟᱱᱟ ᱯᱮ, ᱮᱱᱠᱷᱟᱱ ᱯᱞᱮ ᱥᱴᱳᱨ ᱨᱮ ᱟᱯᱮ ᱮᱯᱥ ᱯᱮ ᱧᱟᱢᱟ, ᱥᱤᱱᱤ ᱢᱮᱡᱤᱠ, ᱚᱱᱟ ᱨᱮ ᱥᱮᱱ ᱠᱟᱛᱮ ᱯᱮ ᱧᱮᱞ ᱫᱟᱲᱮᱭᱟᱜᱼᱟ᱾ ᱪᱮᱫᱟᱜ ᱥᱮ ᱛᱤᱱᱟᱹᱜ ᱡᱟᱹᱥᱛᱤ ᱵᱚᱱ ᱧᱮᱞ ᱧᱟᱢᱟ, ᱛᱤᱱᱟᱹᱜ ᱡᱟᱹᱥᱛᱤ ᱵᱚᱱ ᱧᱮᱞᱟ, ᱩᱱᱟᱹᱜ ᱜᱮ ᱟᱥᱛᱮ ᱟᱥᱛᱮ ᱰᱮᱵᱷᱞᱚᱯ ᱤᱫᱤᱜ ᱛᱟᱵᱚᱱᱟ ᱟᱵᱚᱱᱟᱜ ᱡᱟᱦᱟᱸ ᱤᱱᱰᱟᱥᱴᱨᱤ᱾ ᱟᱭᱢᱟ ᱥᱟᱨᱦᱟᱣ ᱫᱤᱫᱤ, ᱱᱚᱣᱟ ᱜᱷᱟᱹᱲᱤᱡ ᱚᱠᱛᱚ ᱮᱢ ᱞᱟᱹᱜᱤᱫ᱾ ᱴᱷᱤᱠ ᱜᱮᱭᱟ, ᱟᱨ ᱢᱤᱫᱴᱮᱡ ᱯᱷᱤᱞᱢ ᱱᱚᱜᱼᱚᱭ ᱞᱮ ᱥᱩᱴᱤᱝ ᱫᱟ ᱱᱟᱦᱟᱜ, ᱱᱚᱜᱼᱚᱭ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱰᱷᱩᱠᱱᱤ, ᱱᱚᱜᱼᱚᱭ ᱯᱟᱥᱮᱡ ᱯᱮ ᱧᱮᱞ ᱧᱟᱢᱮᱫ ᱜᱮᱭᱟ ᱛᱟᱭᱚᱢ ᱥᱮᱫ ᱨᱮ᱾ ᱦᱮᱸ, ᱦᱮᱸ᱾ ᱪᱚᱞᱚ, ᱱᱚᱣᱟ ᱢᱟ ᱯᱚᱝᱠᱚᱡᱽ ᱱᱟᱦᱟᱜ ᱱᱚᱣᱟ ᱨᱮᱱᱟᱜ ᱟᱯᱰᱮᱴ ᱮᱢᱟᱭ, ᱚᱵᱚᱥᱥᱳᱭ ᱱᱚᱣᱟ ᱤᱫᱤ ᱠᱟᱛᱮ ᱦᱟᱸᱜ ᱯᱚᱝᱠᱚᱡᱽ ᱫᱚ ᱦᱟᱸᱜ ᱤᱱᱴᱟᱨᱵᱷᱤᱭᱩ ᱦᱤᱡᱩᱜᱼᱟ ᱦᱟᱸᱜ ᱞᱟᱦᱟ ᱠᱷᱚᱱᱟᱜ ᱜᱮ ᱢᱤᱫᱴᱮᱱ᱾ ᱦᱳᱭ, ᱦᱳᱭ᱾ ᱡᱚᱛᱚ ᱞᱮ ᱦᱤᱡᱩᱜᱼᱟ᱾ ᱟᱫᱚ ᱱᱚᱣᱟ ᱯᱷᱤᱞᱢ ᱫᱚ ᱥᱟᱹᱛ ᱟᱠᱟᱱ ᱛᱟᱞᱮᱭᱟ, ᱯᱩᱨᱟᱹᱣ ᱠᱟᱫᱟᱞᱮ᱾ ᱟᱫᱚ ᱱᱚᱣᱟ ᱨᱮᱱᱟᱜ ᱠᱤᱪᱷᱩ ᱥᱮᱨᱮᱧ, ᱢᱤᱫᱴᱮᱡ ᱥᱮᱨᱮᱧ ᱫᱚᱞᱮ ᱯᱩᱨᱟᱹᱣ ᱠᱟᱫᱟ ᱟᱨ ᱢᱤᱫᱴᱮᱡ ᱥᱮᱨᱮᱧ ᱱᱚᱜᱼᱚᱭ ᱞᱮ ᱥᱟᱯᱲᱟᱣ ᱠᱟᱱᱟ, ᱱᱤᱛᱚᱜ ᱞᱮ ᱪᱟᱞᱟᱜ ᱞᱟᱹᱜᱤᱫ ᱥᱩᱴᱤᱝ᱾ ᱪᱚᱞᱚ, ᱟᱭᱢᱟ ᱥᱟᱨᱦᱟᱣ᱾ ᱴᱷᱤᱠ ᱜᱮᱭᱟ᱾ ᱪᱚᱞᱚ, ᱮᱱᱠᱷᱟᱱ ᱥᱟᱱᱟᱢ ᱠᱚ ᱡᱚᱦᱟᱨ, ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱡᱚᱦᱟᱨ᱾ ᱢᱟ ᱮᱱᱠᱷᱟᱱ ᱡᱚᱦᱟᱨ᱾